ᱡᱟ ᱚᱱᱟ ᱩᱥᱨᱟᱹ ᱩᱥᱨᱟᱹ ᱜᱟᱫ ᱫᱚ ᱯᱮ ᱵᱩᱡᱷᱟᱹᱣᱮᱫ ᱠᱟᱱ᱾ ᱯᱷᱟᱭᱫᱟ ᱩᱴᱷᱟᱹᱣ ᱢᱮ, ᱚᱱᱟ ᱫᱚ ᱪᱤᱠᱟᱢ ᱵᱩᱡᱷᱟᱹᱣ ᱫᱟ ᱚᱱᱟ ᱫᱚ? ᱚᱠᱚᱭ ᱪᱮᱫ ᱮᱢ ᱧᱟᱢ, ᱚᱱᱟ ᱫᱚ ᱴᱩᱱᱴᱩᱱᱟᱜ ᱮᱢᱟᱢᱟ? ᱨᱟᱜ ᱦᱚᱪᱚ ᱢᱮᱭᱟ᱾ ᱮᱱᱟ ᱡᱚᱠᱷᱚᱱ ᱤᱧ ᱴᱷᱮᱱ ᱵᱟᱯᱞᱟᱜᱼᱟ, ᱤᱧ ᱥᱚᱸᱜᱮᱢ ᱵᱟᱯᱞᱟᱜᱼᱟ, ᱞᱟᱹᱭᱟᱢ ᱠᱟᱹᱱᱟᱹᱧ, ᱟᱢ 1 ᱵᱚᱪᱷᱚᱨ ᱨᱮ ᱞᱟᱹᱭ ᱠᱟᱱᱟ, 1 ᱵᱚᱪᱷᱚᱨ ᱨᱮ ᱞᱟᱹᱭ ᱠᱟᱱᱟ, ᱡᱚᱛᱚ ᱵᱷᱩᱜᱟᱹᱜ ᱤᱧ ᱮᱥᱮᱫ ᱪᱟᱵᱟᱭ ᱛᱟᱢᱟ᱾ ᱦᱮᱸ, ᱜᱟᱨᱮᱱᱴᱤ ᱠᱮ ᱥᱟᱛ᱾ ᱟᱹᱣᱲᱤ ᱵᱟᱹᱧ ᱨᱚᱲᱟ ᱤᱧ ᱫᱚ᱾ इतना हिम्मत वाला लड़का है हम। 1 साल में ᱥᱟᱱᱟᱢ ᱵᱷᱩᱜᱟᱹᱜ ᱛᱮᱯᱮᱫ कर देंगे। ᱵᱩᱡᱽ ᱠᱮᱜᱼᱟᱢ? ᱮᱱᱟ ᱟᱭᱳ ᱦᱚᱲ ᱫᱚ ᱵᱟᱲᱟᱭᱟᱢ, ᱟᱭᱳ ᱦᱚᱲ ᱫᱚ ᱱᱮᱛᱟᱨ ᱫᱚ ᱢᱤᱫᱴᱟᱝ ᱞᱩᱛᱩᱨ ᱨᱮ ᱯᱮ ᱴᱷᱮᱡ ᱠᱚ ᱵᱷᱩᱜᱟᱹᱜᱚᱜᱼᱟ, ᱱᱚᱣᱟᱴᱟᱜ ᱞᱩᱛᱩᱨ ᱨᱮ ᱯᱮ ᱴᱷᱮᱡ ᱠᱚ ᱵᱷᱩᱜᱟᱹᱜᱚᱜᱼᱟ, ᱢᱩ ᱨᱮ ᱵᱟᱨ ᱴᱷᱮᱡ ᱠᱚ ᱵᱷᱩᱜᱟᱹᱜᱚᱜᱼᱟ᱾ ᱡᱚᱛᱚ ᱨᱮ ᱥᱚᱱᱟ ᱪᱟᱹᱱᱤ ᱨᱮᱭᱟᱜ ᱵᱮᱱᱟᱣ ᱠᱟᱛᱮᱢ ᱦᱚᱨᱚᱜ ᱟᱭᱟ, ᱛᱚᱵᱮ ᱛᱚ ᱮᱥᱮᱫᱚᱜ ᱛᱟᱭᱟ᱾ ᱚᱦᱚ, ᱚᱱᱟ ᱢᱮᱱᱫᱟ? ᱚ, ᱟᱢ ᱫᱚ ᱪᱮᱫ ᱮᱢ ᱵᱩᱡᱷᱟᱹᱣ ᱠᱮᱫᱟ? ᱢᱮᱫ ᱵᱷᱩᱜᱟᱹᱜ, ᱢᱩ ᱵᱷᱩᱜᱟᱹᱜ, ᱚᱠᱟ ᱠᱷᱚᱱᱮᱢ ᱧᱮᱧᱮᱞᱟ ᱟᱢ ᱦᱚᱸ? ᱦᱮᱸ? ᱪᱮᱫ ᱞᱮᱠᱟ ᱵᱮᱸᱜᱮᱫ ᱮᱫᱟ, ᱪᱮᱫ ᱞᱮᱠᱟ ᱵᱮᱸᱜᱮᱫ ᱮᱫᱟ, ᱟᱛᱟᱝ ᱵᱟᱹᱫᱤ ᱢᱮᱫ ᱮᱸᱜᱟ᱾ ᱥᱟᱹᱨᱤ ᱜᱮᱢ ᱠᱤᱨᱤᱧ ᱤᱧᱟ? ᱮᱱᱟ ᱡᱚᱛᱚᱧ ᱠᱤᱨᱤᱧ ᱟᱢᱟ, ᱠᱷᱟᱹᱞᱤ ᱟᱢ ᱫᱚ ᱢᱤᱫ ᱫᱚᱢ ᱢᱮᱱ ᱢᱮᱥᱮ᱾ ᱩᱥᱩᱞ ᱠᱩᱲᱤ ᱫᱚ ᱴᱷᱤᱠ ᱜᱮᱭᱟ, ᱯᱷᱟᱭᱫᱟ ᱜᱮ ᱩᱥᱩᱞ ᱠᱩᱲᱤ ᱫᱚ᱾ ᱜᱟᱰᱟ ᱠᱚᱨᱮ ᱧᱟᱢ ᱚᱱᱟ ᱪᱚᱴ ᱵᱚᱦᱚᱜ ᱨᱮ ᱜᱩᱜᱩᱜ ᱢᱮ ᱟᱨ ᱫᱟᱜ ᱢᱮᱭᱟᱭ᱾ ᱛᱚᱵᱮ ᱟᱭᱳ ᱦᱚᱲᱟᱜ ᱱᱚᱜᱼᱚ ᱱᱤᱭᱟᱹ ᱵᱟᱝ ᱴᱷᱤᱠ ᱛᱟᱠᱚᱣᱟ᱾ ᱮᱱᱟ, ᱵᱟᱲᱟᱭᱟᱢ, ᱤᱧ ᱫᱚ ᱟᱭᱢᱟ ᱰᱷᱮᱨ ᱢᱮᱱᱟᱜ ᱛᱤᱧᱟᱹ, ᱟᱹᱰᱤ ᱰᱷᱮᱨ ᱢᱮᱱᱟᱜ ᱛᱤᱧᱟᱹ ᱤᱧᱟᱹᱜ ᱴᱚᱭᱞᱮᱴ᱾ ᱢᱟᱥᱮ ᱫᱮᱠᱷᱟᱧ ᱢᱮ᱾ ᱟᱯᱮ, ᱟᱯᱮ, ᱴᱚᱭᱞᱮᱴ ᱫᱚ ᱵᱟᱝ ᱠᱟᱱᱟ, ᱴᱟᱭᱞᱮᱴ, ᱴᱟᱭᱞᱮᱴ, ᱴᱟᱭᱞᱮᱴ᱾ ᱚ᱾ ᱚᱱᱟ ᱴᱚᱭᱞᱮᱴ ᱜᱮ, ᱴᱟᱭᱞᱮᱴ ᱜᱮ ᱴᱚᱭᱞᱮᱴ ᱠᱮᱫ᱾ ᱚᱱᱟ ᱨᱮᱢᱟ ᱠᱚ ᱱᱤᱠᱟᱥᱤᱭᱮᱫ ᱠᱟᱱ᱾ ᱦᱮᱸ, ᱵᱚᱞᱮ ᱱᱤᱠᱟᱥᱤ ᱢᱟᱱᱮ ᱫᱟᱜ ᱥᱮᱡ᱾ ᱦᱮᱸ᱾ ᱞᱟᱹᱭᱟᱢ ᱠᱟᱱᱟ ᱥᱟᱹᱨᱤ ᱜᱮ, ᱤᱧ ᱫᱚ ᱥᱚᱨᱠᱟᱨ ᱦᱚᱧ ᱮᱜᱮᱨ ᱠᱚᱣᱟ᱾ ᱥᱚᱨᱠᱟᱨ ᱠᱚ ᱢᱮᱱᱟ ᱡᱮ ᱥᱚᱨᱠᱟᱨ ᱵᱮᱱᱟᱣ ᱵᱟᱛᱷᱨᱩᱢ ᱵᱟᱹᱭ ᱵᱟᱹᱭ ᱛᱮ ᱡᱷᱤᱡ ᱯᱮ, ᱥᱚᱨᱠᱟᱨ ᱵᱮᱱᱟᱣ ᱵᱟᱛᱷᱨᱩᱢ ᱵᱟᱹᱭ ᱵᱟᱹᱭ ᱛᱮ ᱡᱷᱤᱡ ᱯᱮ, ᱫᱩᱲᱩᱵ ᱠᱟᱛᱮ ᱵᱟᱯᱮ ᱡᱩᱛᱩ ᱠᱷᱟᱱ ᱱᱚᱜᱼᱚ ᱱᱚᱝᱠᱟ ᱴᱨᱚᱝ ᱴᱨᱚᱝ ᱠᱟᱛᱮ ᱤᱡ ᱯᱮ᱾ ᱪᱟᱫᱽᱨᱟ ᱨᱮᱭᱟᱜ ᱴᱤᱱ ᱨᱮᱭᱟᱜ ᱥᱤᱨᱯᱤᱧ ᱠᱟᱱᱟ, ᱚᱠᱟ ᱥᱮᱫ ᱤᱧ ᱵᱤᱛᱩᱡᱟ, ᱚᱠᱟ ᱥᱮᱫ ᱤᱧ ᱴᱨᱚᱝ ᱴᱨᱚᱝᱟ, ᱵᱟᱹᱧ ᱜᱮᱫᱚᱜᱼᱟ? ᱟᱫᱚ ᱩᱱᱤ ᱥᱚᱨᱠᱟᱨᱮ ᱦᱟᱨᱚᱱᱟ ᱥᱮ ᱤᱧ ᱦᱟᱨᱚᱱᱚᱜᱼᱟ? ᱦᱩᱠᱩᱢ ᱜᱮ ᱵᱟᱲᱟᱭᱟ ᱮᱱᱛᱮ᱾ ᱛᱷᱚᱲᱟ ᱟᱡ ᱫᱚ ᱠᱚᱥᱴᱚ ᱫᱚᱭ ᱟᱹᱭᱠᱟᱹᱣᱟ, ᱱᱮ ᱦᱚᱲ ᱠᱚᱥᱴᱚᱜ ᱢᱮ᱾ ᱤᱧᱟᱹᱜ ᱢᱟᱱᱮ ᱪᱮᱫ ᱠᱚ ᱴᱚᱭᱞᱮᱴ ᱢᱮᱱᱟᱜ ᱛᱤᱧᱟᱹ ᱵᱟᱲᱟᱭᱟᱢ? ᱵᱟᱝ, ᱤᱧ ᱫᱚ ᱵᱟᱹᱧ ᱵᱟᱰᱟᱭᱟ᱾ ᱮᱱᱟ, ᱟᱢ ᱡᱚᱠᱷᱚᱱᱮᱢ ᱥᱮᱨᱮᱧ ᱟᱹᱜᱩ ᱠᱮᱭᱟ, ᱚᱱᱟ ᱠᱷᱚᱱ ᱢᱚᱡᱽ ᱢᱟ ᱤᱧ ᱥᱮᱨᱮᱧ ᱤᱧ ᱵᱟᱲᱟᱭᱟ᱾ ᱪᱮᱫ ᱞᱮᱠᱟ? ᱪᱮᱫ ᱞᱮᱠᱟ? ᱦᱟᱨ ᱢᱚᱱᱮ ᱫᱟᱲᱟᱨ ᱡᱚᱱᱮ ᱜᱩᱱᱴᱷᱤ ᱢᱟᱜᱮᱬᱮ᱾ ᱦᱟᱨ ᱢᱚᱱᱮ ᱫᱟᱲᱟᱨ ᱡᱚᱱᱮ ᱜᱩᱱᱴᱷᱤ ᱢᱟᱜᱮᱬᱮ᱾ ᱵᱟᱵᱟ ᱦᱚᱸ ᱛᱚᱛ ᱠᱟᱰᱩᱦᱩ, ᱜᱚᱜᱚ ᱦᱚᱸ ᱛᱚᱛ ᱠᱟᱰᱩᱦᱩ, ᱵᱟᱵᱟ ᱦᱚᱸ ᱛᱚᱛ ᱠᱟᱰᱩᱦᱩ, ᱜᱚᱜᱚ ᱦᱚᱸ ᱛᱚᱛ ᱠᱟᱰᱩᱦᱩ᱾ ᱵᱟᱵᱟᱣᱟᱜ ᱦᱚᱸ ᱰᱩᱦᱩ, ᱜᱚᱜᱚᱣᱟᱜ ᱦᱚᱸ ᱰᱩᱦᱩ᱾ ᱜᱮᱰᱚᱱ ᱯᱮᱯᱮ ᱜᱮ ᱟᱢ ᱦᱚᱸ᱾ ᱚᱸᱰᱮ ᱵᱟᱭ ᱦᱮᱸ ᱫᱟ, ᱚᱱᱟ ᱛᱮᱦᱚᱸ ᱥᱟᱱᱟᱢᱤᱧ ᱥᱮᱨᱮᱧ ᱰᱟᱦᱟ ᱰᱩᱦᱩ ᱪᱟᱵᱟ ᱠᱮᱫ ᱨᱮᱦᱚᱸ᱾ ᱟᱨᱦᱚᱸᱧ ᱵᱟᱰᱟᱭᱟ, ᱟᱨᱦᱚᱸᱧ ᱵᱟᱰᱟᱭᱟ, ᱟᱨᱦᱚᱸᱧ ᱵᱟᱰᱟᱭᱟ᱾ ᱟᱨᱚ ᱪᱮᱫ ᱞᱮᱠᱟ? ᱛᱚᱵᱮ ᱦᱤᱱᱫᱤ ᱛᱮ, ᱦᱤᱱᱫᱤ ᱛᱮ᱾ ᱦᱚᱸ, ᱦᱤᱱᱫᱤᱭᱟᱜ, ᱦᱮᱸᱫᱮᱭᱟᱜ ᱛᱮ᱾ ᱦᱤᱱᱫᱤ ᱛᱮ ᱥᱮᱨᱮᱧ ᱫᱟ, ᱦᱳᱭ᱾ ᱫᱤᱠᱷᱟ ᱦᱮ ᱯᱮᱦᱞᱤ ᱵᱟᱨ, ᱫᱩᱞᱦᱤ ᱫᱚᱭ ᱯᱩᱛᱩ ᱠᱟᱱᱟ ᱡᱷᱟᱨ ᱡᱷᱟᱨ᱾ ᱵᱟᱱᱟᱢ ᱚᱱᱮ, ᱤᱧ ᱦᱮ ᱵᱟᱱᱟᱢ ᱠᱟᱱᱟ ᱵᱚᱞᱮ, ᱤᱧ ᱥᱮᱨᱮᱧ ᱠᱮᱫᱟ, ᱫᱤᱠᱷᱟ ᱦᱮ ᱯᱮᱦᱞᱤ ᱵᱟᱨ, ᱡᱤᱥᱤ ᱣᱟᱞᱤ ᱯᱩᱛᱩ ᱠᱟᱱ ᱡᱷᱟᱨ ᱡᱷᱟᱨ᱾ ᱦᱟᱹᱱᱤ ᱵᱟᱱᱟᱢ ᱠᱟᱱ, ᱴᱩᱱᱴᱤ ᱠᱟᱱᱟ, ᱴᱩᱱᱴᱤ ᱠᱟᱱᱟ, ᱴᱩᱱᱴᱤ ᱠᱟᱱᱟ᱾ ᱪᱮᱫ ᱴᱚᱱ ᱦᱩᱭᱱᱟ ᱱᱚᱣᱟ? ᱮᱴᱟᱜᱟᱜ ᱫᱚ ᱵᱟᱢ ᱵᱟᱱᱟᱢ ᱫᱟᱲᱮᱭᱟᱫᱟ ᱟᱢ ᱦᱚᱸ᱾ ᱵᱮᱰᱚᱱ ᱵᱟᱱᱟᱢ ᱜᱮᱛᱟᱢ ᱚᱱᱠᱟᱱ ᱵᱟᱱᱟᱢ᱾ ᱴᱩᱱᱴᱤ ᱠᱟᱱᱟ ᱵᱚᱞᱮ ᱵᱟᱱᱟᱢ᱾ ᱮ ᱱᱟ, ᱟᱪᱪᱷᱟ ᱴᱷᱤᱠ ᱜᱮᱭᱟ, ᱟᱯᱮ ᱚᱲᱟᱜ ᱨᱮ ᱚᱠᱚᱭ ᱠᱚ ᱢᱮᱱᱟᱜ ᱠᱚᱣᱟ? ᱟᱞᱮ ᱚᱲᱟᱜ ᱨᱮ? ᱦᱳᱭ, ᱦᱳᱭ᱾ ᱟᱞᱮ ᱚᱲᱟᱜ ᱨᱮᱫᱚ ᱚᱠᱚᱭ ᱦᱚᱸ ᱵᱟᱹᱱᱩᱜ ᱠᱚᱣᱟ᱾ ᱚᱠᱚᱭ ᱦᱚᱸ? ᱡᱚᱛᱚ ᱦᱚᱲ ᱯᱮᱲᱟ ᱠᱚ ᱪᱟᱞᱟᱣ ᱪᱟᱵᱟᱣ ᱟᱠᱟᱱᱟ᱾ ᱯᱮᱲᱟ? ᱦᱳᱭ᱾ ᱟᱞᱮ ᱨᱮᱱ ᱦᱚᱸ ᱡᱚᱛᱚ ᱜᱮ ᱢᱮᱱᱟᱜ ᱠᱚᱣᱟ᱾ ᱤᱧ ᱜᱚᱜᱚ ᱟᱨ ᱟᱡ ᱡᱟᱶᱟᱭ ᱵᱟᱹᱱᱩᱜ ᱠᱤᱱᱟ᱾ ᱦᱳᱭ᱾ ᱤᱧ ᱜᱚᱜᱚ ᱟᱨ ᱟᱡ ᱡᱟᱶᱟᱭ ᱵᱟᱹᱱᱩᱜ ᱠᱤᱱᱟ᱾ ᱡᱚᱠᱷᱚᱱ ᱤᱧ ᱰᱟᱺᱜᱩᱣᱟᱹ ᱜᱮ ᱢᱤᱱᱟᱹᱧᱟ, ᱤᱧ ᱜᱚᱜᱚ ᱵᱟᱵᱟ ᱫᱚ ᱚᱠᱟ ᱠᱷᱚᱱᱤᱧ ᱡᱚᱱᱚᱢ ᱠᱤᱱᱟ? ᱟᱫᱚ ᱡᱚᱠᱷᱚᱱ ᱟᱞᱟᱝ ᱞᱟᱝ ᱢᱤᱫ ᱴᱷᱮᱡ ᱞᱮᱱᱠᱷᱟᱱ ᱫᱚ ᱟᱞᱟᱝ ᱞᱟᱝ ᱡᱚᱱᱚᱢ ᱠᱤᱱᱟ, ᱢᱮᱱᱟᱜ ᱛᱟᱦᱮᱱᱟᱠᱤᱱ ᱛᱟᱭᱚᱢ ᱛᱮ᱾ ᱟᱞᱟᱝ? ᱦᱚᱸ᱾ ᱪᱮᱫ ᱞᱮᱠᱟ? ᱪᱮᱫ ᱞᱮᱠᱟ? ᱪᱤᱞᱤ ᱯᱟᱜᱽᱞᱤ ᱟᱭᱳ ᱦᱚᱲ ᱠᱟᱱᱟᱭ? ᱮᱱᱟ ᱡᱚᱠᱷᱚᱱ ᱟᱞᱟᱝ ᱨᱮᱱ ᱜᱤᱫᱽᱨᱟᱹ ᱠᱚ ᱦᱩᱭᱩᱜᱼᱟ, ᱟᱫᱚ ᱪᱤᱞᱤ ᱩᱱᱤ ᱫᱚ ᱪᱤᱞᱤᱢ ᱡᱟᱱᱟᱢᱮᱭᱟ? ᱠᱚᱲᱟ ᱜᱤᱫᱽᱨᱟᱹ ᱦᱩᱭᱩᱜᱼᱟ, ᱪᱤᱞᱤ ᱩᱱᱤ ᱫᱚ ᱪᱤᱞᱤᱢ ᱜᱚᱲᱚᱢᱮᱭᱟ? ᱤᱧ ᱵᱟᱵᱟ ᱵᱟᱢ ᱜᱚᱲᱚᱢᱮᱭᱟ? ᱚ, ᱦᱮᱸ᱾ ᱤᱧ ᱵᱟᱵᱟᱭ ᱡᱚᱱᱚᱢ ᱱᱟ ᱩᱱᱤ ᱫᱚ᱾ ᱠᱩᱲᱤ ᱜᱤᱫᱽᱨᱟᱹ ᱦᱩᱭᱩᱜᱼᱟ, ᱛᱚᱵᱮ ᱤᱧ ᱜᱚᱜᱚᱢ ᱜᱚᱲᱚᱢᱮᱭᱟ, ᱩᱱᱤ ᱫᱚ ᱤᱧ ᱜᱚᱜᱚᱭ ᱡᱚᱱᱚᱢ ᱱᱟ᱾ ᱟᱫᱚ ᱤᱧ ᱢᱚᱛᱚ ᱛᱮᱫᱚ ᱪᱤᱠᱟᱹᱧ ᱡᱚᱱᱚᱢ ᱠᱤᱱᱟ ᱡᱮ ᱜᱚᱜᱚ ᱵᱟᱵᱟ ᱫᱚ? ᱤᱧᱮᱢ ᱠᱩᱥᱤᱭᱟᱹᱧ ᱠᱟᱱᱟ? ᱟᱢ ᱠᱩᱥᱤᱭᱟᱹᱧ ᱠᱟᱱᱟᱢ ᱥᱮ ᱵᱟᱢ ᱠᱩᱥᱤᱭᱟᱹᱧ ᱠᱟᱱᱟ, ᱚᱱᱟ ᱞᱟᱹᱭ ᱢᱮ᱾ ᱞᱟᱹᱭ ᱢᱮ ᱟᱢ ᱦᱚᱸ᱾ ᱠᱩᱥᱤ ᱫᱚᱧ ᱠᱩᱥᱤᱭᱟᱢ ᱠᱟᱱ ᱜᱮᱭᱟ, ᱟᱫᱚ᱾ ᱚᱱᱟ ᱫᱚ ᱟᱞᱚᱢ ᱪᱤᱱᱛᱟᱹᱭᱟ, ᱚᱱᱟ ᱫᱚ ᱤᱧ ᱵᱟᱨᱟᱵᱟᱨᱤᱭᱟ, ᱵᱟᱨᱟᱵᱟᱨᱤᱭᱟᱹᱧ ᱤᱧ᱾ ओए, इतना तो दाढ़ी है, बराबरी करेगा। ᱪᱮᱫ ᱞᱮᱠᱟᱭ ᱛᱟᱲᱟᱢ ᱤᱫᱤᱭᱮᱫᱟ, ᱪᱮᱫ ᱞᱮᱠᱟᱭ ᱛᱟᱲᱟᱢ ᱤᱫᱤᱭᱮᱫᱟ᱾ ᱦᱚᱸ, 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 ᱦᱚᱸ᱾ ᱱᱮᱛᱟᱨ ᱠᱚ ᱠᱩᱲᱤ ᱜᱤᱫᱽᱨᱟᱹ ᱯᱟᱹᱧᱪᱤ ᱥᱟᱹᱲᱤ ᱵᱟᱝ ᱠᱟᱛᱮ ᱡᱤᱱᱥ ᱯᱮᱱᱴ ᱠᱚ ᱦᱚᱨᱚᱜᱟ᱾ ᱯᱟᱹᱧᱪᱤ ᱥᱟᱹᱲᱤ ᱵᱟᱝ ᱠᱟᱛᱮ ᱡᱤᱱᱥ ᱯᱮᱱᱴ ᱮ ᱦᱚᱨᱚᱜᱟ, ᱠᱮᱴᱮᱡ ᱡᱤᱱᱥ ᱯᱮᱱᱴ᱾ ᱞᱟᱹᱭᱟᱢ ᱠᱟᱹᱱᱟᱹᱧ, ᱥᱟᱨᱡᱚᱢ ᱠᱟᱴ ᱦᱚᱸ ᱞᱟᱹᱵᱤᱫ ᱧᱚᱜ ᱜᱮᱭᱟ, ᱩᱱᱟᱹᱜ ᱠᱮᱴᱮᱡ᱾ 9 ᱥᱟᱞ ᱜᱟᱱᱮ ᱦᱚᱨᱚᱜᱟ ᱢᱤᱫᱴᱮᱡ ᱡᱤᱱᱥ ᱯᱮᱱᱴ ᱜᱮ᱾ ᱡᱤᱱᱥ ᱯᱮᱱᱴ ᱦᱚᱨᱚᱜ ᱠᱟᱛᱮ ᱪᱮᱫ ᱞᱮᱠᱟᱭ ᱛᱟᱲᱟᱢᱟ, ᱞᱟᱹᱭᱟᱢ ᱠᱟᱱᱟ, ᱛᱟᱲᱟᱢ ᱡᱚᱠᱷᱟᱡ ᱪᱮᱫ ᱞᱮᱠᱟᱢ ᱧᱮᱞᱮᱭᱟ, ᱰᱤᱞᱟᱨ ᱴᱷᱮᱱᱟᱜ ᱠᱚᱴᱟ ᱪᱟᱣᱞᱮ ᱜᱷᱮᱸᱴ ᱤᱫᱤᱭᱮᱫ ᱞᱮᱠᱟ᱾ ᱪᱮᱫᱟᱜ ᱫᱚᱭᱟ ᱠᱟᱹᱴᱤᱡ ᱰᱮᱠᱪᱤ ᱨᱮ ᱞᱚᱞᱚ ᱫᱟᱜ ᱥᱟᱵ ᱠᱟᱛᱮ ᱵᱟᱹᱧ ᱟᱛᱟᱝ ᱤᱫᱤᱭᱟ? ᱯᱟᱥᱮᱡ ᱚᱱᱟ ᱵᱚᱨᱟ ᱵᱚᱜᱚᱡ ᱞᱮᱱᱠᱷᱟᱱ ᱱᱚᱣᱟ ᱨᱮᱜᱮ ᱦᱤᱨᱤᱡᱚᱜᱼᱟ, ᱢᱤᱫ ᱥᱟᱭ ᱛᱷᱚᱨ ᱡᱚᱢ ᱦᱩᱭᱩᱜᱼᱟ᱾ ᱥᱮ ᱪᱮᱫ ᱜᱚ, ᱪᱮᱫ ᱜᱚ, ᱢᱮᱨᱚᱢ ᱜᱚ? ᱦᱳᱭ, ᱢᱮᱨᱚᱢ ᱜᱚ, ᱢᱟᱨᱟᱝ ᱜᱚ᱾ ᱢᱮᱨᱚᱢ ᱜᱚ ᱫᱚᱧ ᱢᱮᱛᱟᱣᱟᱭ ᱠᱟᱱᱟ᱾ ᱟᱹᱰᱤ ᱟᱹᱲᱤᱥᱮᱢ ᱟᱹᱭᱠᱟᱹᱣᱟ᱾ ᱟᱪᱪᱷᱟ, ᱟᱢ ᱤᱧᱮᱢ ᱫᱩᱞᱟᱹᱲ ᱫᱤᱧᱟ ᱥᱮ ᱵᱟᱝ? ᱚᱱᱟ ᱫᱚ ᱟᱞᱚᱢ ᱪᱤᱱᱛᱟᱹᱭᱟ, ᱜᱤᱫᱽᱨᱟᱹ, ᱤᱧ ᱫᱚᱧ ᱯᱷᱮᱰ ᱜᱮᱭᱟ, ᱟᱢᱮᱢ ᱩᱥᱩᱞ ᱜᱮᱭᱟ, ᱚᱱᱟᱢ ᱪᱤᱱᱛᱟᱹᱜ ᱠᱟᱱᱟ? ᱟᱨᱮ, ᱟᱞᱟᱝ ᱨᱮᱱ ᱜᱤᱫᱽᱨᱟᱹ ᱞᱟᱹᱭᱟᱢ ᱠᱟᱱᱟ, ᱟᱞᱟᱝ ᱢᱤᱫ ᱴᱷᱮᱱ ᱞᱮᱱᱠᱷᱟᱱ ᱟᱞᱟᱝ ᱨᱮᱱ ᱜᱤᱫᱽᱨᱟᱹ ᱯᱷᱩᱴᱵᱚᱞ ᱜᱩᱲᱫᱟᱹ ᱞᱮᱠᱟ ᱠᱚ ᱧᱤᱨ ᱩᱰᱩᱠᱚᱜᱼᱟ᱾ ᱦᱮᱸ? ᱢᱤᱫᱴᱮᱡ ᱥᱟᱱᱛᱷᱟᱞᱤ ᱛᱮᱞᱟᱝ ᱡᱚᱱᱚᱢᱮᱭᱟ, ᱢᱤᱫᱴᱮᱡ ᱦᱤᱱᱫᱤ ᱛᱮ, ᱢᱤᱫᱴᱮᱡ ᱤᱝᱞᱤᱥ ᱛᱮᱞᱟᱝ ᱡᱚᱱᱚᱢᱮᱭᱟ᱾ ᱛᱚᱵᱮ ᱟᱞᱟᱝ ᱨᱮᱱ ᱜᱤᱫᱽᱨᱟᱹ ᱠᱚ ᱡᱚᱱᱚᱢ ᱞᱮᱠᱷᱟᱱ ᱱᱚᱜᱼᱚ ᱱᱚᱝᱠᱟ ᱠᱚ ᱛᱟᱲᱟᱢ ᱵᱟᱲᱟᱭ ᱛᱟᱞᱟᱝᱟ᱾ ᱮᱭᱟ, ᱚᱱᱟ ᱢᱟ ᱟᱢ ᱠᱷᱚᱡ ᱦᱚᱸ ᱠᱟᱹᱴᱤᱡ᱾ ᱦᱮᱸ? ᱚᱱᱟ ᱜᱮᱪᱚ ᱚᱱᱟ ᱵᱤᱡᱽᱱᱮᱥ ᱠᱚ ᱧᱟᱢᱟ ᱨᱮᱞ ᱥᱴᱮᱥᱚᱱ ᱨᱮ, ᱯᱚᱭᱥᱟ ᱠᱩᱢᱵᱽᱲᱩ᱾ ᱛᱚᱵᱮ ᱱᱚᱰᱮ ᱫᱟᱬᱟ ᱴᱷᱮᱱᱟᱜ ᱛᱷᱟᱹᱭᱞᱟᱹᱜ ᱠᱷᱚᱱ ᱠᱚ ᱜᱮᱨ ᱩᱰᱩᱠᱟ ᱞᱟᱹᱭᱟᱢ ᱠᱟᱹᱱᱟᱹᱧ, ᱚᱠᱚᱭ ᱦᱚᱸ ᱵᱟᱭ ᱧᱮᱞ ᱧᱟᱢᱮᱭᱟ᱾ ᱵᱩᱡᱽ ᱠᱮᱜᱼᱟᱢ? ᱟᱪᱪᱷᱟ, ᱦᱚᱸᱜᱼᱚᱭ, ᱢᱟᱱᱮ, ᱛᱮᱦᱤᱧ ᱴᱟᱭᱤᱢ ᱵᱟᱹᱱᱩᱜ ᱛᱤᱧᱟᱹ, ᱛᱟᱨᱯᱚᱨᱮ, ᱢᱟᱱᱮ, ᱩᱥᱟᱹᱨᱟᱭᱟᱞᱟᱝ, ᱦᱚᱸ᱾ ᱟᱢ ᱡᱩᱫᱤ ᱤᱧᱮᱢ ᱠᱩᱥᱤᱭᱟᱹᱧ ᱠᱟᱱᱟ, ᱩᱥᱟᱹᱨᱟᱭᱟᱞᱟᱝ᱾ ᱟᱨᱮ, ᱱᱚᱛᱮ ᱟᱸᱡᱚᱢ ᱢᱮ᱾ ᱤᱧ ᱛᱤᱱᱟᱹᱜ ᱠᱩᱲᱤᱧ ᱫᱩᱞᱟᱹᱲ ᱟᱠᱟᱫ ᱠᱚᱣᱟ, ᱥᱟᱱᱟᱢ ᱟᱞᱮ ᱚᱲᱟᱜ ᱤᱧ ᱥᱮᱴᱮᱨ ᱜᱚᱫ ᱟᱠᱟᱫ ᱠᱚᱣᱟ᱾ ᱟᱨ ᱛᱤᱱᱟᱹᱜ ᱵᱟᱹᱧ ᱠᱩᱥᱤ ᱟᱠᱟᱫ ᱠᱚᱣᱟ, ᱩᱱᱠᱩ ᱫᱚ ᱛᱟᱞᱟ ᱦᱚᱨ ᱨᱮᱜᱮᱧ ᱯᱮᱴᱮᱨ ᱜᱚᱡ ᱟᱠᱟᱫ ᱠᱚᱣᱟ᱾ ᱪᱮᱫ? ᱮᱱᱫᱚᱧ ᱞᱟᱹᱭ ᱪᱟᱵᱟ ᱠᱮᱫ ᱚᱱᱟ ᱢᱟ᱾ ᱮᱱᱟ, ᱤᱭᱟᱹ, ᱢᱟᱱᱮ, ᱵᱟᱹᱧ ᱚᱱᱠᱟ ᱢᱮᱭᱟ, ᱟᱢ ᱫᱚ ᱢᱚᱡᱽ ᱜᱤᱫᱽᱨᱟᱹ ᱠᱟᱱᱟᱭ, ᱚᱠᱚᱭ ᱱᱟ, ᱦᱮᱸ, ᱵᱤᱫᱩ, ᱦᱚᱸᱜᱼᱚ ᱱᱟ ᱵᱟᱝ ᱴᱷᱤᱠ ᱛᱟᱯᱮᱭᱟ ᱟᱭᱳ ᱦᱚᱲᱟᱜ ᱫᱚ, ᱦᱚᱸᱜᱼᱚ ᱱᱤᱭᱟᱹ, ᱱᱚᱣᱟᱧ ᱵᱟᱹᱧ ᱠᱩᱥᱤᱭᱟᱜ᱾ ᱪᱮᱫ ᱥᱴᱟᱭᱤᱞ ᱱᱟᱹᱠᱤᱡ ᱦᱩᱭᱮᱱ ᱛᱟᱢᱟ? ᱪᱮᱫ ᱥᱴᱟᱭᱤᱞ ᱱᱟᱹᱠᱤᱡ ᱮᱱ ᱛᱟᱢᱟ? ᱫᱮᱱᱟ ᱞᱮᱸᱡᱮᱨᱤᱧ ᱱᱟᱹᱠᱤᱡᱟ, ᱞᱮᱸᱡᱮᱨ᱾ ᱱᱮᱛᱟᱨ ᱠᱚ ᱠᱩᱲᱤ ᱜᱤᱫᱽᱨᱟᱹ ᱚᱸᱰᱮ ᱪᱟᱹᱱᱫᱤ ᱴᱷᱮᱡ ᱢᱟ ᱥᱴᱟᱭᱤᱞ, ᱥᱤᱢ ᱫᱷᱟᱲᱟ ᱞᱮᱠᱟ ᱯᱚᱠ ᱯᱚᱠᱚ᱾ ᱟᱭᱳ ᱦᱚᱲ ᱠᱟᱱᱟ, ᱢᱚᱡᱽ ᱞᱮᱸᱡᱮᱨ ᱛᱮ ᱱᱟᱠᱤ ᱡᱚᱢᱮ ᱵᱟᱲᱤᱭᱟᱹ ᱯᱮᱞᱮᱱ᱾ ᱟᱪᱪᱷᱟ, ᱠᱭᱟ ᱦᱮ ᱡᱤ ᱯᱚᱠ ᱯᱚᱠᱚ? ᱮ, ᱱᱚᱣᱟ ᱫᱚ ᱥᱴᱟᱭᱤᱞ ᱠᱟᱱᱟ, ᱥᱴᱟᱭᱤᱞ᱾ ᱥᱴᱟᱭᱤᱞ ᱠᱟᱱᱟ᱾ ᱱᱮᱛᱟᱨ ᱠᱩᱲᱤ ᱜᱤᱫᱽᱨᱟᱹ ᱱᱚᱰᱮ ᱵᱷᱩᱜᱟᱹᱜ, ᱱᱚᱰᱮ ᱵᱷᱩᱜᱟᱹᱜ, ᱱᱚᱰᱮ ᱵᱷᱩᱜᱟᱹᱜ, ᱱᱚᱰᱮ ᱵᱷᱩᱜᱟᱹᱜ, ᱱᱚᱰᱮ ᱵᱷᱩᱜᱟᱹᱜ, ᱱᱚᱰᱮ ᱫᱚ ᱵᱟᱝᱟ, ᱱᱚᱰᱮ ᱫᱟᱱᱟᱝ ᱜᱮᱭᱟ᱾ ᱫᱤᱱ ᱫᱤᱱ ᱛᱮ ᱠᱷᱟᱹᱞᱤ ᱠᱟᱜᱚᱡᱽ ᱠᱚ ᱞᱟᱴᱷᱟ ᱡᱚᱱᱟ ᱟᱨ ᱠᱚ ᱢᱮᱱᱟ, "ᱥᱴᱟᱭᱤᱞ ᱠᱟᱱ ᱛᱟᱞᱮᱭᱟ᱾" ᱠᱤᱪᱨᱤᱡ ᱜᱮ ᱵᱟᱭ ᱦᱚᱨᱚᱜᱟ᱾ ᱟᱸᱡᱚᱢ ᱠᱮᱫᱮᱭᱟ ᱯᱮ? ᱥᱴᱟᱭᱤᱞ ᱠᱟᱱ ᱛᱟᱞᱮᱭᱟ᱾ ᱦᱮᱸ? ᱟᱨ ᱱᱚᱰᱮ ᱵᱷᱩᱜᱟᱹᱜ ᱛᱟᱦᱮᱱ ᱠᱷᱟᱱ ᱦᱚᱨᱚᱜ ᱜᱮᱭᱟ ᱯᱮ? ᱵᱟᱝ ᱠᱟᱱᱟ ᱚᱱᱟ ᱫᱚ ᱥᱴᱟᱭᱤᱞ ᱫᱚ᱾ ᱦᱚᱨᱚᱜ ᱢᱮ᱾ ᱦᱚᱨᱚᱜ ᱢᱮ, ᱱᱚᱰᱮ ᱱᱚᱣᱟ ᱥᱴᱟᱭᱤᱞ ᱠᱟᱱᱟ᱾ ᱟᱹᱰᱤ ᱨᱟᱸᱜᱟᱣ ᱟᱹᱭᱠᱟᱹᱣᱟ᱾ ᱟᱢ ᱫᱚ ᱠᱟᱹᱴᱤᱡ ᱠᱷᱚᱡ ᱧᱮᱞ ᱟᱠᱟᱫ ᱢᱮᱭᱟ, ᱤᱧ ᱫᱚ ᱟᱹᱰᱤ ᱢᱟᱨᱟᱝ ᱠᱚᱲᱟ ᱜᱤᱫᱽᱨᱟᱹ ᱠᱟᱹᱱᱟᱹᱧ᱾ ᱠᱟᱹᱴᱤᱡ ᱨᱮ ᱡᱚᱠᱷᱚᱱᱮᱢ ᱛᱟᱦᱮᱸ ᱠᱟᱱᱟ, ᱰᱨᱮ ᱰᱨᱮᱢ ᱛᱟᱦᱮᱸ ᱠᱟᱱᱟ, ᱩᱱ ᱡᱚᱠᱷᱚᱱ ᱯᱟᱦᱞᱟ ᱜᱤᱯᱷᱴ ᱤᱧᱤᱧ ᱤᱫᱤᱭᱟᱫ ᱢᱮ ᱛᱟᱦᱮᱸ ᱟᱢ᱾ ᱦᱚᱸ᱾ ᱜᱤᱯᱷᱴ ᱮᱢ ᱤᱫᱤᱭᱟᱫ ᱛᱟᱦᱮᱸ? ᱦᱚᱸ, ᱵᱟᱢ ᱫᱤᱥᱟᱹᱭᱮᱫᱟ? ᱯᱟᱦᱞᱟ ᱜᱤᱯᱷᱴ ᱤᱧ ᱤᱫᱤᱭᱟᱫ ᱛᱟᱦᱮᱸ, ᱟᱨ ᱚᱱᱟ ᱜᱤᱯᱷᱴ ᱨᱮᱭᱟᱜ ᱧᱩᱛᱩᱢ ᱛᱟᱦᱮᱸ ᱠᱟᱱᱟ ᱯᱮᱢᱯᱚᱥ᱾ ᱜᱤᱫᱽᱨᱟᱹ ᱪᱟ ᱜᱤᱫᱽᱨᱟᱹ ᱨᱮ ᱰᱨᱮ ᱰᱨᱮ ᱜᱤᱫᱽᱨᱟᱹ ᱛᱟᱦᱮᱸ ᱠᱟᱱᱟ, ᱵᱟᱞᱮ ᱜᱤᱫᱽᱨᱟᱹ ᱫᱚ ᱩᱱᱤ ᱫᱚ ᱪᱮᱫ ᱜᱤᱯᱷᱴ ᱮᱢ ᱤᱫᱤᱭᱟ? ᱵᱟᱝ ᱫᱚ ᱵᱤᱥᱠᱩᱴ ᱮ ᱡᱚᱢ, ᱵᱟᱝ ᱫᱚ ᱡᱟᱦᱟᱱᱟᱜ ᱮ ᱡᱚᱢ, ᱟᱫᱚ ᱪᱮᱫ ᱮᱢ ᱤᱫᱤᱭᱟ? ᱯᱮᱢᱯᱚᱥ᱾ ᱛᱚᱵᱮ ᱟᱨ ᱟᱢ ᱫᱚᱢ ᱦᱤᱲᱤᱧ ᱪᱟᱵᱟ ᱠᱤᱫᱤᱧᱟ ᱤᱧ ᱫᱚ᱾ ᱟᱪᱪᱷᱟ, ᱪᱚᱞᱚ, ᱩᱥᱟᱹᱨᱟᱭ ᱞᱟᱝ, ᱦᱳᱭ, ᱞᱚᱜᱚᱱᱟᱞᱟᱝ, ᱟᱨ ᱟᱨᱦᱚᱸ ᱢᱟᱱᱮ ᱪᱟᱞᱟᱜ ᱦᱩᱭᱩᱜᱼᱟ, ᱟᱨ ᱤᱧ ᱨᱟᱹᱜᱤᱧ ᱮᱜᱮᱨ ᱧᱚᱜ ᱠᱚ ᱥᱮ, ᱚᱲᱟᱜ ᱨᱮ ᱢᱮᱱᱟᱜ ᱠᱚᱣᱟ ᱟᱞᱮ ᱨᱮᱱ ᱦᱚᱸ᱾ ᱟᱪᱪᱷᱟ, ᱮᱱᱟ ᱪᱮᱫ ᱞᱮᱠᱟᱢ ᱫᱩᱞᱟᱹᱲᱤᱧ ᱠᱟᱱᱟ, ᱢᱟᱥᱮ ᱞᱟᱹᱭᱟᱹᱧ ᱢᱮ᱾ ᱢᱟ ᱜᱮ, ᱟᱫᱚ ᱢᱟ ᱜᱮ, ᱤᱧ ᱜᱚᱜᱚ ᱠᱤᱢᱤᱱ ᱛᱮ᱾ ᱪᱮᱫ ᱞᱮᱠᱟᱧ ᱫᱩᱞᱟᱹᱲᱮᱫ ᱢᱮᱭᱟ? ᱫᱩᱞᱟᱹᱲ ᱵᱟᱢ ᱵᱟᱲᱟᱭᱟ? ᱱᱮᱛᱟᱨ ᱫᱚ ᱥᱟᱹᱨᱤᱜᱮ ᱡᱩᱜᱽ ᱵᱚᱫᱚᱞ ᱪᱟᱵᱟᱭᱮᱱᱟ᱾ ᱠᱩᱲᱤ ᱜᱤᱫᱽᱨᱟᱹ ᱪᱮᱫ ᱦᱚᱸ ᱵᱟᱠᱚ, ᱦᱤᱲᱤᱧ ᱪᱟᱵᱟ ᱠᱮᱫᱟ ᱠᱚ ᱥᱟᱱᱟᱢ, ᱦᱤᱲᱤᱧ ᱪᱟᱵᱟ ᱠᱮᱫᱟ ᱠᱚ᱾ ᱯᱟᱹᱦᱤᱞ ᱫᱚ ᱞᱟᱹᱭᱟᱢ ᱠᱟᱱ, ᱱᱮᱛᱟᱨ ᱦᱚᱸᱜᱼᱚᱭ ᱥᱩᱨ ᱫᱤᱱ, ᱚᱱᱟ ᱫᱚ ᱵᱟᱹᱧ ᱞᱟᱹᱭᱟ, ᱱᱚᱜᱼᱚᱭ ᱱᱚᱰᱮ ᱵᱟᱯᱞᱟ, ᱱᱚᱰᱮᱱᱟᱜ ᱵᱟᱯᱞᱟ, ᱵᱟᱯᱞᱟ ᱨᱮ ᱱᱚᱰᱮᱱ ᱠᱤᱱ ᱵᱟᱨᱭᱟ ᱠᱩᱲᱤ ᱠᱚᱲᱟ ᱠᱤᱱ ᱯᱷᱟᱥᱟᱣ ᱠᱟᱱᱟ ᱟᱭᱢᱟ ᱫᱤᱱ ᱠᱷᱚᱡ, ᱵᱟᱹᱧ ᱞᱟᱹᱭ ᱠᱤᱱᱟ ᱧᱩᱛᱩᱢ ᱫᱚ, ᱵᱟᱠᱷᱟᱡ ᱡᱟᱹᱯᱤᱫ ᱠᱷᱚᱡ ᱠᱤᱱ ᱦᱮᱡ ᱠᱟᱛᱮ ᱠᱤᱱ ᱫᱟᱞᱮᱧᱟ᱾ ᱟᱨ ᱫᱟᱞᱮᱧ ᱵᱮᱱ, ᱯᱚᱭᱥᱟ ᱞᱟᱝ ᱮᱢᱟᱣ ᱵᱮᱱᱟ᱾ ᱯᱷᱟᱥᱟᱣ ᱠᱟᱱᱟ ᱠᱤᱱ, ᱟᱭᱢᱟ ᱫᱤᱱ ᱠᱷᱚᱡ ᱠᱤᱱ ᱯᱷᱟᱥᱟᱣ ᱠᱟᱱᱟ᱾ ᱥᱩᱠᱨᱤ ᱡᱷᱟᱹᱞᱤ ᱨᱮᱫᱚ ᱵᱟᱝ ᱱᱟ, ᱫᱩᱞᱟᱹᱲ ᱯᱷᱟᱥᱟᱣ᱾ ᱟᱨ ᱵᱟᱠᱷᱟᱱ ᱢᱮᱱᱟ ᱨᱮᱸᱜᱮᱡ ᱛᱮ ᱵᱟᱠᱚ ᱪᱷᱚᱰᱟᱣᱮᱫ ᱠᱤᱱᱟ, ᱵᱟᱹᱠᱤᱱ ᱜᱚᱡᱚᱜᱼᱟ ᱨᱮᱸᱜᱮᱡ ᱛᱮ᱾ ᱚᱱᱟ ᱡᱷᱟᱹᱞᱤ ᱯᱷᱟᱥᱟᱣ ᱫᱚ ᱵᱟᱝᱟ, ᱫᱩᱞᱟᱹᱲ ᱯᱷᱟᱥᱟᱣ ᱠᱤᱱ ᱯᱷᱟᱥᱟᱣ ᱠᱟᱱᱟ᱾ ᱞᱟᱹᱭᱟᱢ ᱠᱟᱱᱟ ᱪᱮᱫ ᱪᱤᱠᱟᱹᱱᱟ, ᱵᱟᱹᱨᱭᱟᱹᱛᱚᱜ ᱠᱚ ᱥᱮᱱ ᱪᱟᱵᱟᱣ ᱠᱟᱱᱟ᱾ ᱤᱧ ᱢᱟ ᱞᱟᱦᱟᱨᱮᱧ ᱦᱮᱡ ᱮᱱᱟ, ᱩᱱᱠᱤᱱ ᱢᱟ ᱚᱱᱟ ᱢᱟᱜ ᱜᱟᱡᱟᱲ ᱥᱮᱫ ᱠᱤᱱ ᱪᱟᱞᱟᱣ ᱠᱟᱱᱟ᱾ ᱤᱧ ᱦᱚᱸ ᱚᱱᱛᱮᱧ ᱪᱟᱞᱟᱣ ᱠᱟᱱᱟ ᱥᱳᱨᱩᱢ ᱛᱮ᱾ ᱥᱳᱨᱩᱢ ᱤᱧ ᱪᱟᱞᱟᱣ ᱠᱟᱱᱟ ᱱᱤᱠᱟᱥᱤ ᱞᱟᱹᱜᱤᱫ, ᱵᱟᱛᱷᱨᱩᱢ ᱵᱚᱞᱮ᱾ ᱚᱱᱟ ᱵᱟᱛᱷᱨᱩᱢ ᱥᱚ ᱜᱮᱭᱟ ᱛᱚ, ᱚᱱᱟᱜᱮ ᱢᱮᱱᱟᱜᱼᱟ ᱥᱳᱨᱩᱢ᱾ ᱪᱟᱞᱟᱣ ᱠᱟᱹᱱᱟᱹᱧ, ᱞᱟᱹᱭᱟᱢ ᱠᱟᱹᱱᱟᱹᱧ, ᱥᱳᱨᱩᱢ ᱵᱟᱝ ᱠᱟᱛᱮ ᱞᱟᱹᱭᱟᱢ ᱠᱟᱹᱱᱟᱹᱧ, ᱚᱱᱟ ᱢᱟᱜ ᱜᱟᱡᱟᱲ ᱴᱷᱮᱱ ᱫᱟᱜ ᱥᱮᱫ ᱤᱧ ᱥᱟᱹᱨᱫᱤ ᱟᱠᱟᱱᱟ᱾ ᱚᱸᱰᱮ ᱜᱮ ᱛᱮ ᱡᱚ ᱜᱮ ᱫᱷᱩᱲᱤ ᱡᱟᱸᱜᱟ ᱛᱮᱧ ᱨᱚᱲ ᱵᱟᱹᱲᱤᱡ ᱠᱟᱜ ᱠᱟᱱᱟ, ᱥᱤᱢᱟᱹ ᱯᱩᱡᱟᱹᱧ ᱥᱟᱹᱨᱫᱤ ᱠᱟᱱᱟ ᱤᱧ ᱦᱚᱸ᱾ ᱟᱨᱟᱜ ᱥᱟᱺᱰᱤᱧ ᱟᱲᱟᱜ ᱠᱟᱭ ᱠᱟᱱᱟ᱾ ᱪᱮᱫ ᱮᱢ ᱢᱮᱱᱟ, ᱞᱟᱹᱭᱟᱢ ᱠᱟᱹᱱᱟᱹᱧ, ᱩᱱᱠᱤᱱ ᱠᱩᱲᱤ ᱠᱚᱲᱟ ᱠᱤᱱ ᱪᱟᱞᱟᱣ ᱱᱟ ᱱᱚᱣᱟ ᱟᱲᱮ ᱨᱮ, ᱱᱚᱣᱟ ᱢᱟᱜ ᱜᱟᱡᱟᱲ ᱱᱚᱣᱟ ᱟᱲᱮ ᱨᱮ ᱜᱚᱞᱯᱚ ᱠᱤᱱ ᱮᱦᱚᱵ ᱟᱠᱟᱱᱟ᱾ ᱟᱹᱠᱤᱱ ᱠᱟᱱᱟ ᱠᱤᱱ ᱮᱱᱛᱮ᱾ ᱜᱚᱞᱯᱚ ᱠᱟᱱᱟ ᱠᱤᱱ, ᱜᱚᱞᱯᱚ ᱠᱟᱱᱟ ᱠᱤᱱ, ᱜᱚᱞᱯᱚ ᱠᱟᱱᱟ ᱠᱤᱱ, ᱠᱩᱲᱤ ᱢᱟ ᱵᱟᱢ ᱞᱟᱡᱟᱣ ᱞᱮᱱ, ᱵᱟᱭ ᱞᱟᱡᱟᱣ ᱞᱮᱱᱟ᱾ ᱵᱤᱫᱷᱩᱣᱟᱹ ᱤᱢᱟᱹ ᱢᱟᱢ ᱯᱩᱸᱜ ᱠᱮᱫ᱾ ᱜᱟᱹᱥᱤᱡ ᱠᱟᱨᱫᱮᱭᱟ᱾ ᱜᱟᱹᱥᱤᱡ ᱠᱮᱫᱟᱭ, ᱠᱚᱲᱟ ᱢᱟ ᱵᱟᱭ ᱟᱸᱡᱚᱢ ᱛᱮᱵᱟᱜ ᱞᱮᱫ᱾ ᱩᱱᱤ ᱦᱚᱸ ᱚᱱᱠᱟ ᱠᱮᱫᱟ, "ᱦᱮᱸᱫᱟ ᱨᱮ ᱪᱮᱫ ᱥᱟᱰᱮᱭᱮᱱᱟ?" ᱨᱚᱜᱽᱞᱟ ᱤᱢᱟᱹᱢ ᱞᱟᱹᱞᱟᱹᱭ ᱠᱟᱱ, ᱦᱩᱰᱩᱨ ᱠᱮᱫᱟ᱾ ᱦᱩᱰᱩᱨ ᱠᱮᱫᱟ᱾ ᱤᱱᱟᱹ ᱛᱟᱭᱚᱢ ᱪᱮᱫ ᱪᱤᱠᱟᱹᱭᱮᱱᱟ? ᱠᱚᱲᱟ ᱯᱟᱹᱨᱤ ᱨᱟᱪᱟᱛᱮ ᱩᱥᱩᱨ ᱠᱮᱫᱮᱭᱟ᱾ ᱠᱚᱲᱟ ᱯᱟᱹᱨᱤ ᱨᱟᱪᱟᱛᱮ ᱩᱥᱩᱨ ᱠᱮᱫᱮ ᱠᱷᱟᱡ ᱫᱚ ᱟᱹᱠᱤᱱ ᱠᱟᱱᱟ ᱠᱤᱱ, ᱪᱮᱫ ᱞᱟᱡᱟᱜ ᱡᱮ ᱠᱷᱟᱹᱞᱤ ᱫᱮᱭᱟ ᱠᱮᱫᱮᱭᱟ, ᱦᱟᱱᱛᱮ ᱯᱚᱢᱯᱚ ᱜᱚᱜ ᱠᱟᱫᱟ᱾ ᱨᱟᱪᱟᱛᱮ ᱠᱟᱡ ᱠᱷᱟᱡ ᱫᱟᱲᱟᱝ ᱥᱮᱫ ᱨᱟᱪᱟᱛᱮ ᱠᱮᱫᱟ, ᱠᱩᱲᱤᱭᱟᱜ ᱡᱟᱸᱜᱟ ᱥᱮᱫ ᱟᱹᱛᱩ ᱪᱟᱞᱟᱣᱱᱟ ᱵᱮᱪᱟᱨᱟ᱾ ᱟᱹᱛᱩ ᱪᱟᱞᱟᱣᱮᱱ ᱠᱷᱟᱡ ᱠᱩᱲᱤ ᱯᱟᱹᱨᱤ ᱡᱟᱸᱜᱟ ᱢᱟᱢ ᱞᱚᱦᱚᱫ ᱮ᱾ ᱠᱩᱲᱤ ᱦᱚᱸᱭ ᱚᱱᱠᱟᱛᱮ ᱦᱮᱸᱫᱟ ᱨᱮ ᱪᱤᱠᱟᱹᱛᱮ ᱡᱟᱸᱜᱟ ᱫᱚ ᱚᱫᱟ ᱚᱫᱟᱧ ᱟᱹᱭᱠᱟᱹᱣ ᱫᱟ᱾ ᱨᱚᱠᱞᱟ ᱦᱮᱨᱮᱞ ᱦᱚᱸᱢ ᱞᱟᱹᱞᱟᱹᱭ ᱠᱟᱱ, ᱫᱟᱜ ᱠᱮᱫᱟ᱾ ᱢᱟ᱾ ᱠᱩᱲᱤ ᱜᱟᱹᱥᱤᱡ ᱠᱮᱫ ᱫᱚ ᱵᱚᱞᱮ ᱦᱩᱰᱩᱨ ᱠᱮᱫᱟ, ᱠᱚᱲᱟᱭ ᱫᱟᱜ ᱥᱮᱫ ᱠᱷᱚᱱ ᱫᱚ ᱵᱚᱞᱮ ᱫᱟᱜ ᱠᱮᱫᱟ, ᱵᱚᱞᱮ ᱨᱟᱪᱟᱛᱮ ᱠᱮᱫᱟ, ᱫᱟᱜ ᱠᱮᱫᱟ᱾ ᱪᱮᱫ ᱜᱟᱞᱢᱟᱨᱟᱣ ᱦᱩᱭᱱᱟ? ᱟᱨᱦᱚᱸ ᱞᱮ ᱚᱱᱠᱟᱱᱟᱜ ᱧᱩᱦᱩᱢ ᱱᱟ, ᱠᱩᱲᱤ ᱢᱮᱱᱫᱟ ᱫᱮᱞᱟ ᱱᱚᱛᱮ, ᱠᱚᱲᱟ ᱢᱮᱱᱫᱟ ᱫᱮᱞᱟ ᱱᱚᱛᱮ, ᱰᱷᱟᱠᱟ ᱰᱷᱩᱠᱩ ᱠᱟᱛᱷᱟ ᱵᱟᱝ ᱡᱩᱨᱤᱜ ᱠᱟᱱ ᱛᱟᱹᱠᱤᱱᱟ᱾ ᱰᱷᱟᱠᱟ ᱰᱷᱩᱠᱩ ᱠᱤᱱ ᱟᱹᱪᱩᱨᱚᱜ ᱠᱟᱱᱟ, ᱢᱟᱨ ᱤᱧ ᱦᱚᱸ ᱦᱚᱲᱢᱚ ᱠᱚ ᱵᱷᱚᱨ ᱥᱟᱵ ᱟᱨ ᱱᱚᱝᱠᱟ ᱫᱚᱱ ᱟᱹᱪᱩᱨ ᱜᱟᱡᱟᱲ ᱴᱷᱮᱡ᱾ ᱵᱟᱭ ᱧᱟᱢ ᱢᱮᱧᱟ ᱛᱮ, ᱞᱟᱡᱟᱜ ᱟᱹᱠᱤᱱ ᱛᱚ᱾ ᱤᱧ ᱦᱚᱸ ᱮᱱᱛᱮ ᱞᱟᱹᱭᱟᱢ ᱠᱟᱱᱟ, ᱩᱱᱤ ᱥᱟᱺᱰᱤᱧ ᱟᱲᱟᱜ ᱦᱚᱴᱚ ᱠᱟᱫᱮᱭᱟ, ᱚᱸᱰᱮ ᱜᱤᱧ ᱵᱟᱹᱜᱤ ᱠᱟᱣᱫᱮᱭᱟ ᱫᱟᱜ ᱥᱮᱡ ᱵᱚᱞᱮ᱾ ᱪᱮᱫ ᱛᱮ ᱩᱱᱠᱤᱱ ᱠᱤᱱ ᱟᱹᱪᱩᱨᱮᱱ ᱠᱷᱟᱡ, ᱪᱮᱫ ᱛᱮ ᱞᱟᱹᱭᱟᱢ ᱠᱟᱱᱟ, ᱪᱮᱫ ᱪᱤᱠᱟᱹᱭᱮᱱᱟ? ᱠᱚᱲᱟ ᱢᱟ ᱛᱮ ᱞᱟᱹᱭ ᱠᱮᱫ, ᱠᱚᱲᱟ ᱢᱟ ᱛᱮ ᱪᱮᱫ ᱪᱤᱠᱟᱹᱭᱮᱱᱟ, ᱩᱱᱤ ᱢᱟ ᱞᱮᱵᱮᱫ ᱠᱮᱫ, ᱞᱮᱵᱮᱫ ᱵᱟᱹᱲᱤᱡ ᱠᱮᱫᱟᱭ᱾ ᱟᱫᱚ ᱠᱚᱲᱟ ᱦᱚᱸᱭ ᱚᱱᱠᱟᱭᱫᱟ, ᱦᱮᱸᱫᱟ ᱨᱮ ᱪᱤᱠᱟᱹᱛᱮ ᱡᱟᱸᱜᱟ ᱫᱚ ᱞᱟᱴᱯᱟᱴᱤᱧ ᱟᱹᱭᱠᱟᱹᱣ ᱠᱮᱫᱟ᱾ ᱨᱚᱜᱽᱞᱟ ᱤᱢᱟᱹᱢ ᱞᱟᱹᱞᱟᱹᱭ ᱠᱟᱱ ᱵᱟᱝ ᱞᱚᱥᱚᱫ ᱱᱟ᱾ ᱢᱟ ᱵᱩᱡᱷᱟᱹᱣ ᱢᱮ᱾ ᱠᱩᱲᱤ ᱜᱟᱹᱥᱤᱡ ᱠᱮᱫ ᱫᱚ ᱵᱚᱞᱮ ᱦᱩᱰᱩᱨ ᱠᱮᱫᱟ, ᱠᱚᱲᱟᱭ ᱨᱟᱪᱟᱛᱮ ᱠᱮᱫ ᱫᱚ ᱫᱟᱜ ᱠᱮᱫᱟ, ᱤᱡ ᱜᱮ ᱞᱮᱵᱮᱫ ᱠᱮᱫ ᱫᱚ ᱵᱚᱞᱮ ᱞᱚᱥᱚᱫ ᱱᱟ᱾ ᱵᱤᱱᱟᱹ ᱦᱩᱰᱩᱨ ᱵᱤᱡᱽᱞᱤ ᱛᱮᱢ ᱫᱟᱜ ᱞᱚᱥᱚᱫ ᱦᱚᱪᱚᱭᱮᱫᱟ ᱵᱤᱫᱷᱩᱣᱟᱹ ᱫᱚ ᱮᱱᱛᱮ᱾ ᱢᱚᱡᱽ ᱜᱮ ᱵᱟᱵᱮᱱ ᱜᱟᱞᱢᱟᱨᱟᱣᱟ, ᱱᱮᱥᱚᱜ ᱫᱚ ᱪᱮᱫ ᱠᱚᱧ ᱠᱤᱨᱤᱧ ᱟᱢᱟ, ᱵᱟᱹᱧ ᱠᱤᱨᱤᱧ ᱟᱢᱟ, ᱢᱟᱢᱟ ᱛᱟᱠᱚ ᱴᱷᱮᱱ ᱞᱟᱝ ᱪᱟᱞᱟᱜᱼᱟ, ᱵᱟᱞᱟᱝ ᱪᱟᱞᱟᱜᱼᱟ, ᱦᱩᱰᱩᱨ ᱠᱮᱫᱟ, ᱫᱟᱜ ᱠᱮᱫᱟ᱾ ᱚᱱᱠᱟ ᱫᱚ ᱟᱞᱚᱢ ᱜᱟᱞᱢᱟᱨᱟᱣ ᱵᱟᱲᱟᱭᱟ, ᱚᱱᱟ ᱦᱩᱰᱩᱨ ᱵᱟᱞᱟ ᱫᱚ᱾ ᱟᱹᱰᱤ ᱛᱮᱫ ᱨᱟᱹᱜᱤᱢ ᱟᱹᱭᱠᱟᱹᱣᱟ᱾ ᱵᱟᱲᱟᱭᱟᱢ? ᱟᱢ ᱠᱟᱠᱟ ᱛᱮ ᱦᱚᱞᱟᱱᱚᱜ ᱞᱟᱹᱭᱟᱢ ᱠᱟᱱᱟ, ᱵᱟᱯᱞᱟ ᱨᱮ ᱞᱟᱹᱭᱟᱢ ᱠᱟᱱᱟ, ᱟᱢ ᱴᱷᱮᱱ ᱠᱩᱢᱵᱽᱲᱩᱧ ᱪᱟᱞᱟᱣ ᱞᱮᱱᱟ, ᱚᱱᱟᱢ ᱵᱟᱲᱟᱭᱟ ᱟᱢ? ᱵᱟᱝ, ᱤᱧ ᱫᱚ ᱵᱟᱹᱧ ᱵᱟᱰᱟᱭᱟ᱾ ᱜᱤᱛᱤᱡ ᱠᱚᱜ ᱢᱮ, ᱟᱢ ᱦᱚᱸ JCB ᱵᱚᱦᱚᱜ ᱠᱚ ᱮᱢᱟᱹᱧ᱾ ᱜᱤᱛᱤᱡ ᱠᱟᱜ ᱢᱮ᱾ ᱵᱮᱸᱜᱮᱫ ᱟᱠᱟᱫ, ᱵᱮᱸᱜᱮᱫ ᱟᱠᱟᱫ᱾ ᱪᱤᱞᱤ ᱠᱟᱱᱟ ᱱᱩᱭ ᱛᱤᱠᱤ ᱥᱟᱲ ᱜᱚᱸᱜᱷᱟ ᱢᱮ? ᱨᱟᱸᱜᱟᱣᱟ᱾ ᱟᱞᱚᱢ ᱨᱟᱸᱜᱟᱣ, ᱵᱚᱦᱚᱜ ᱞᱟᱝ ᱨᱟᱯᱟᱜ ᱛᱟᱢᱟ᱾ ᱟᱞᱚᱢ ᱨᱟᱸᱜᱟᱣ ᱦᱚᱪᱚᱧᱟ᱾ ᱫᱟᱹᱲᱟᱹᱧ ᱱᱚᱸᱰᱮ ᱠᱷᱚᱱ, ᱠᱩᱥᱤ ᱦᱚᱸ ᱵᱟᱹᱧ ᱠᱩᱥᱤᱭᱟᱢᱟ᱾ ᱡᱟᱦᱟᱸᱭ ᱨᱟᱸᱜᱟᱣᱮᱱ, ᱡᱟᱦᱟᱸᱭ ᱨᱟᱸᱜᱟᱣᱮᱱ, ᱤᱧ ᱱᱚᱝᱠᱟᱭ ᱨᱟᱸᱜᱟᱣᱟ, ᱡᱟᱦᱟᱸᱭ ᱨᱟᱸᱜᱟᱣᱮᱱ ᱞᱟᱹᱭᱟᱢ ᱠᱟᱱᱟ᱾ ᱪᱮᱫ ᱦᱚᱸ ᱵᱟᱞᱟᱝ ᱢᱮᱛᱟᱢᱟ᱾ ᱜᱤᱛᱤᱡ ᱛᱷᱤᱨ ᱠᱚᱜ ᱟᱹᱧ᱾ ᱵᱟᱲᱟᱭᱟᱢ ᱤᱧ ᱟᱢ ᱴᱷᱮᱱ ᱠᱩᱢᱵᱽᱲᱩᱧ ᱪᱟᱞᱟᱣ ᱞᱮᱱᱟ, ᱞᱟᱹᱭᱟᱢ ᱠᱟᱹᱱᱟᱹᱧ, ᱟᱢᱮᱢ ᱡᱟᱹᱯᱤᱫ ᱟᱠᱟᱫ, ᱤᱧ ᱢᱟ ᱠᱩᱰᱟᱹᱢ ᱨᱮᱧ ᱡᱟᱹᱯᱤᱫ ᱟᱠᱟᱫ᱾ ᱩᱰᱩᱠᱚᱜ ᱜᱮᱭᱟ, ᱤᱧ ᱵᱟᱲᱟᱭ ᱜᱮᱭᱟ, ᱩᱰᱩᱠᱚᱜ ᱜᱮᱭᱟ ᱱᱟᱦᱟᱜ᱾ ᱨᱟᱪᱟᱛᱮ ᱩᱰᱩᱠᱚᱜ ᱜᱮᱭᱟ᱾ ᱜᱤᱛᱤᱡ ᱟᱠᱟᱹᱧ, ᱜᱤᱛᱤᱡ ᱟᱠᱟᱹᱧ, ᱟᱢ ᱢᱟᱢᱟ ᱵᱟ ᱛᱟᱹᱠᱤᱱ, ᱟᱢ ᱢᱟᱢᱩ ᱜᱚ, ᱩᱱᱠᱤᱱ ᱠᱤᱱ ᱡᱷᱟᱜᱽᱲᱟᱜ ᱠᱟᱱ ᱫᱚ ᱠᱚᱞᱟ᱾ ᱩᱱᱠᱤᱱ ᱡᱷᱟᱜᱽᱲᱟ ᱠᱟᱱ ᱠᱷᱟᱱ ᱛᱤᱧ ᱢᱮᱫ ᱵᱟᱝ ᱡᱟᱹᱯᱤᱫᱚᱜ ᱠᱟᱱ ᱛᱤᱧᱟ᱾ ᱡᱷᱟᱜᱽᱲᱟ ᱠᱟᱱᱟ ᱠᱤᱱ, ᱡᱷᱟᱜᱽᱲᱟ ᱠᱟᱱᱟ ᱠᱤᱱ, ᱩᱱᱤ ᱵᱩᱲᱦᱤ ᱦᱚᱸᱢ ᱜᱚᱥᱤᱡ ᱠᱟᱱ᱾ ᱩᱱᱤ ᱜᱚᱥᱤᱡ ᱠᱮᱫᱟ, "ᱥᱤᱧ ᱢᱮ᱾" ᱪᱚᱯᱚᱡ ᱦᱳᱭ ᱦᱳᱭ, ᱚᱸᱰᱮ ᱡᱷᱟᱜᱽᱲᱟᱜ ᱠᱟᱱ ᱠᱷᱟᱡ ᱠᱤᱱ᱾ ᱜᱚᱥᱤᱡ ᱡᱮᱛᱮ ᱩᱱᱤ ᱵᱩᱲᱦᱤ ᱦᱚᱸ ᱥᱴᱤᱯᱟᱱ ᱦᱚᱸ ᱢᱚᱡᱽ ᱧᱚᱜ ᱮ ᱨᱟᱹᱲ ᱫᱟ, ᱠᱚᱢ ᱧᱚᱜ ᱮ ᱨᱟᱹᱲ ᱫᱟ᱾ ᱮᱠᱟᱞ ᱜᱚᱥᱤᱡ ᱠᱮᱫᱟ, "ᱥᱤᱧ ᱢᱮ᱾" ᱪᱮᱫ ᱦᱟᱲᱟᱢᱮ ᱨᱟᱸᱜᱟᱣᱱᱟ ᱞᱟᱹᱭᱟᱢ ᱠᱟᱱᱟ, ᱦᱟᱲᱟᱢ ᱦᱚᱸᱭ ᱜᱚᱥᱤᱡ ᱠᱮᱫᱟ, ᱡᱷᱤᱡ ᱢᱮ᱾ ᱜᱚᱥᱤᱡ ᱡᱷᱟᱜᱽᱲᱟ᱾ ᱚᱠᱟ ᱠᱷᱚᱡ ᱢᱮ ᱡᱟᱹᱯᱤᱫᱚᱜ ᱛᱤᱧᱟ ᱡᱤ? ᱤᱧ ᱛᱟᱦᱮᱱᱟ ᱚᱸᱰᱮ? ᱵᱟᱹᱧ ᱛᱟᱦᱮᱱᱟ᱾ ᱡᱟᱦᱟᱱᱟᱜ ᱦᱩᱭ ᱞᱮᱱᱠᱷᱟᱱ ᱱᱮ ᱦᱚᱲ ᱵᱚᱫᱱᱟᱢ ᱦᱩᱭᱩᱜᱼᱟ ᱛᱚ᱾ ᱪᱮᱫᱟᱜ ᱢᱤᱫ ᱧᱤᱫᱟᱹ ᱠᱤᱱ ᱥᱤᱧ ᱫᱟ, ᱡᱷᱤᱡ ᱫᱟ, ᱥᱤᱧ ᱫᱟ, ᱡᱷᱤᱡ ᱫᱟ᱾ ᱟᱫᱚ ᱛᱚᱵᱮᱢ ᱫᱟᱹᱲ ᱠᱮᱫᱟ? ᱫᱟᱹᱲ ᱠᱤᱫᱟᱹᱧ᱾ ᱟᱪᱪᱷᱟ, ᱴᱷᱤᱠ ᱜᱮᱭᱟ, ᱞᱚᱜᱚᱱ ᱟᱞᱟᱝ᱾ ᱢᱟᱱᱮ, ᱡᱚᱠᱷᱚᱱᱮᱢ ᱠᱩᱥᱤ ᱠᱟᱹᱫᱤᱧᱟ, ᱛᱚᱵᱮ ᱮᱱᱠᱷᱟᱱ ᱞᱟᱝ, ᱤᱧ ᱫᱚ ᱟᱢ ᱴᱷᱮᱱ ᱜᱤᱧ ᱡᱟᱶᱟᱭᱚᱜᱼᱟ, ᱦᱳᱭ᱾ ᱦᱳᱭ᱾ ᱤᱧ ᱴᱷᱮᱡ? ᱦᱚᱸ᱾ ᱮᱭᱟ, ᱚᱱᱟ ᱫᱚ ᱚᱠᱟ ᱞᱮᱠᱟ? ᱚᱠᱟ ᱞᱮᱠᱟ? ᱮᱱᱟ ᱠᱚᱲᱟ ᱠᱚ ᱡᱟᱶᱟᱭᱚᱜᱼᱟ᱾ ᱟᱢ ᱫᱚ ᱚᱠᱟ ᱞᱮᱠᱟᱢ ᱵᱩᱡᱷᱟᱹᱣ ᱠᱮᱜᱼᱟ? ᱵᱟᱢ ᱵᱩᱡᱷᱟᱹᱣ ᱞᱮᱜᱼᱟ? ᱡᱚᱠᱷᱚᱱ ᱱᱚᱰᱮᱱᱤᱡ ᱫᱟᱫᱟ ᱱᱤᱛᱮ ᱠᱚ ᱵᱟᱯᱞᱟ ᱟᱹᱜᱩ ᱟᱫᱮᱭᱟ, ᱡᱟᱶᱟᱭ ᱵᱟᱯᱞᱟᱭᱮᱱᱟ ᱠᱤᱱ, ᱱᱩᱭ ᱫᱚᱭ ᱡᱟᱶᱟᱭᱮᱱᱟ᱾ ᱡᱟᱶᱟᱭ ᱵᱷᱟᱹᱭ ᱜᱮᱞᱚ, ᱟᱡ ᱵᱟᱹᱦᱩ ᱴᱷᱮᱱ ᱡᱟᱶᱟᱭᱮᱱᱟ ᱩᱱᱤ᱾ ᱪᱤᱠᱟ ᱡᱟᱶᱟᱭᱮᱱᱟ? ᱪᱤᱠᱟ ᱵᱟᱭ ᱡᱟᱶᱟᱭᱮᱱᱟ? ᱡᱚᱠᱷᱚᱱ ᱱᱩᱭ ᱠᱚᱲᱟ ᱱᱟᱹᱭᱦᱟᱹᱨᱮ ᱪᱟᱞᱟᱜᱼᱟ, ᱚᱸᱰᱮ ᱫᱚ ᱪᱤᱞᱤ ᱠᱚ ᱦᱚᱦᱚᱣᱟᱭᱟ? ᱵᱟᱹᱦᱩᱭᱟ ᱠᱚ ᱥᱮ ᱠᱚ ᱡᱟᱶᱟᱭᱮᱭᱟ? ᱡᱟᱶᱟᱭ᱾ ᱛᱚᱵᱮ ᱡᱟᱶᱟᱭᱱᱟᱭ, ᱛᱚᱵᱮ ᱛᱚ ᱠᱚ ᱢᱮᱛᱟᱭ ᱠᱟᱱᱟ, "ᱮ ᱡᱟᱶᱟᱭ᱾" ᱡᱟᱶᱟᱭᱱᱟᱭ ᱩᱱᱤ᱾ ᱤᱧ ᱦᱚᱸ ᱟᱢ ᱴᱷᱮᱱ ᱡᱟᱶᱟᱭᱚᱜᱼᱟ᱾ ᱦᱮᱸ᱾ ᱟᱪᱪᱷᱟ, ᱪᱚᱞᱚ, ᱩᱥᱟᱹᱨᱟᱭᱟᱞᱟᱝ, ᱦᱳᱭ᱾ ᱮ ᱱᱟ, ᱪᱮᱫ ᱞᱮᱠᱟᱧ ᱫᱩᱞᱟᱹᱲ ᱢᱮᱭᱟ ᱵᱟᱲᱟᱭᱟᱢ?